ᱢᱚᱱᱮ ᱨᱮᱱᱟᱝ ᱢᱤᱫ ᱴᱩᱱᱟᱹ ᱫᱚᱦᱚ ᱞᱤᱫᱤᱧ ᱟᱹᱰᱤ ᱡᱚᱛᱚᱱ ᱛᱮ᱾ ᱢᱚᱱᱮ ᱨᱮᱱᱟᱝ ᱢᱤᱫ ᱴᱩᱱᱟᱹ ᱫᱚᱦᱚ ᱞᱤᱫᱤᱧ ᱟᱹᱰᱤ ᱡᱚᱛᱚᱱ ᱛᱮ᱾ ᱚᱠᱚᱭ ᱵᱟᱲᱟᱭ ᱚᱠᱟ ᱨᱮᱪᱚ ᱟᱫ ᱮᱱᱟ ᱢᱤᱫ ᱴᱩᱱᱟᱹ᱾ ᱛᱮᱦᱮᱧ ᱩᱱᱤ ᱟᱹᱣᱨᱤ ᱩᱭᱦᱟᱹᱨ ᱛᱮᱜᱮ ᱱᱚᱣᱟ ᱢᱚᱱᱮ ᱡᱟᱹᱯᱤᱫ ᱠᱮᱜᱼᱟ᱾ ᱛᱮᱦᱮᱧ ᱩᱱᱤ ᱟᱹᱣᱨᱤ ᱩᱭᱦᱟᱹᱨ ᱛᱮᱜᱮ ᱱᱚᱣᱟ ᱢᱚᱱᱮ ᱡᱟᱹᱯᱤᱫ ᱠᱮᱜᱼᱟ᱾ ᱟᱨ ᱪᱟᱸᱫᱚ ᱵᱚᱸᱜᱟ ᱤᱧᱟᱹᱜ ᱢᱚᱞᱚᱝ ᱨᱮ ᱫᱩᱞᱟᱹᱲ ᱠᱟᱹᱦᱱᱤ ᱜᱮ ᱵᱟᱭ ᱚᱞ ᱟᱠᱟᱜᱼᱟ᱾ ᱚᱱᱟ ᱛᱮᱜᱮ ᱛᱚ ᱡᱟᱦᱟᱸᱭ ᱥᱚᱸᱜᱮ ᱤᱧ ᱫᱩᱞᱟᱹᱲᱮᱫ ᱠᱟᱱᱟ, ᱩᱱᱤ ᱫᱚ ᱮᱴᱟᱜ ᱦᱚᱲ ᱤᱫᱤ ᱦᱩᱭᱩᱜ ᱠᱟᱱᱟ, ᱮᱴᱟᱜ ᱦᱚᱲ ᱤᱫᱤ ᱦᱩᱭᱩᱜ ᱠᱟᱱᱟ᱾ मेरे रश्के कंवर तूने पहली नज़र। ᱟᱸᱡᱚᱢ ᱟᱠᱟᱫᱤᱧ ᱟᱞᱮ ᱫᱤᱥᱚᱢ ᱛᱮ ᱦᱮᱡ ᱟᱠᱟᱱᱟᱭ᱾ ᱟᱸᱡᱚᱢ ᱠᱟᱹᱫᱟᱹᱧ ᱟᱞᱮ ᱫᱤᱥᱚᱢ ᱛᱮ ᱦᱮᱡ ᱟᱠᱟᱱᱟᱭ᱾ ᱟᱹᱰᱤ ᱫᱤᱱ ᱵᱟᱫ ᱟᱞᱮ ᱚᱲᱟᱜ ᱛᱮ ᱦᱮᱡ ᱟᱠᱟᱱᱟᱭ᱾ ᱩᱱᱤᱧ ᱞᱟᱹᱭ ᱟᱫᱮᱭᱟ ᱟᱭᱟᱜ ᱪᱚᱭᱮᱥ᱾ ᱟᱨ ᱜᱟᱛᱮ ᱠᱚ, ᱵᱟᱲᱟᱭ ᱯᱮ, ᱤᱧᱟᱹᱜ ᱛᱤ ᱛᱮ ᱩᱱᱤ ᱪᱟᱭᱤᱧ ᱧᱩ ᱦᱚᱪᱚ᱾ ᱟᱹᱰᱤ ᱫᱤᱱ ᱵᱟᱫ ᱩᱱᱤ ᱦᱮᱡ ᱟᱠᱟᱱᱟ, ᱟᱹᱰᱤ ᱫᱤᱱ ᱵᱟᱫ ᱩᱱᱤ ᱦᱮᱡ ᱟᱠᱟᱱᱟᱭ᱾ ᱤᱧ ᱫᱚᱧ ᱵᱟᱲᱟᱭ ᱧᱟᱢ ᱠᱮᱜᱼᱟ, ᱤᱧᱟᱹᱜ ᱫᱩᱞᱟᱹᱲ ᱨᱮᱱᱟᱜ ᱫᱤ ᱮᱱᱰ ᱦᱮᱡ ᱟᱠᱟᱱᱟ᱾ ᱤᱧ ᱫᱚᱧ ᱵᱟᱲᱟᱭ ᱧᱟᱢ ᱠᱮᱜᱼᱟ, ᱤᱧᱟᱹᱜ ᱫᱩᱞᱟᱹᱲ ᱨᱮᱱᱟᱜ ᱫᱤ ᱮᱱᱰ ᱦᱮᱡ ᱟᱠᱟᱱᱟ᱾ ᱠᱟᱜᱚᱡᱽ ᱨᱮ ᱧᱮᱞ ᱠᱟᱛᱮ ᱤᱧ ᱱᱚᱝᱠᱟᱧ ᱵᱩᱡᱷᱟᱹᱣᱮᱫ ᱠᱟᱱᱟ, ᱩᱱᱤ ᱜᱚᱴᱟ ᱧᱤᱫᱟᱹ ᱠᱟᱜᱚᱡᱽ ᱥᱟᱵ ᱠᱟᱛᱮ ᱨᱟᱜ ᱟᱠᱟᱫᱟ᱾ ᱩᱱᱤ ᱜᱚᱴᱟ ᱧᱤᱫᱟᱹ ᱠᱟᱜᱚᱡᱽ ᱥᱟᱵ ᱠᱟᱛᱮ ᱨᱟᱜ ᱟᱠᱟᱫᱟᱭ᱾ ᱚᱱᱟ ᱠᱟᱜᱚᱡᱽ ᱨᱮ ᱩᱱᱤᱭᱟᱜ ᱢᱮᱫ ᱫᱟᱜ ᱟᱨ ᱩᱫ ᱦᱚᱸ ᱠᱟᱜᱚᱡᱽ ᱥᱟᱞᱟᱜ ᱦᱮᱡ ᱛᱟᱨᱟᱣ ᱟᱠᱟᱱᱟ᱾ ᱫᱩᱞᱟᱹᱲᱤᱭᱟᱹ ᱫᱩᱞᱟᱹᱲ ᱥᱮᱸᱜᱮᱞ ᱛᱮ ᱡᱩᱞ ᱛᱚᱨᱚᱡ ᱮᱱᱟᱭ᱾ ᱫᱩᱞᱟᱹᱲᱤᱭᱟᱹ ᱫᱩᱞᱟᱹᱲ ᱥᱮᱸᱜᱮᱞ ᱛᱮ ᱡᱩᱞ ᱛᱚᱨᱚᱡ ᱮᱱᱟᱭ᱾ ᱟᱨᱦᱚᱸᱭ ᱞᱟᱸᱫᱟᱭᱮᱫ ᱜᱮᱭᱟ᱾ ᱱᱚᱣᱟ ᱫᱚ ᱪᱮᱫ ᱞᱮᱠᱟᱱ ᱫᱩᱞᱟᱹᱲ ᱠᱟᱱᱟ? ᱵᱟᱨᱭᱟ ᱫᱩᱞᱟᱹᱲᱤᱭᱟᱹ ᱠᱤᱱ ᱧᱟᱯᱟᱢ ᱠᱟᱱᱟ᱾ ᱜᱟᱛᱮ ᱠᱚ, ᱱᱚᱣᱟ ᱫᱚ ᱮᱲᱮ ᱯᱩᱛᱷᱤ ᱠᱟᱱᱟ᱾ ᱚᱲᱮᱡ ᱜᱤᱰᱤ ᱠᱟᱜ ᱯᱮ, ᱚᱲᱮᱡ ᱜᱤᱰᱤ ᱠᱟᱜ ᱯᱮ᱾ मजा आ गया। मेरे रश्के कंवर तूने पहली नजर। ᱡᱚᱦᱟᱨ ᱜᱮ, ᱟᱹᱞᱤᱧ ᱚᱡᱤᱛ ᱠᱩᱢᱟᱨ ᱦᱟᱸᱥᱫᱟ ᱟᱯᱮ ᱠᱚ ᱛᱟᱞᱟ ᱛᱮᱞᱤᱧ ᱦᱮᱡ ᱥᱮᱴᱮᱨ ᱮᱱᱟ᱾ ᱛᱮᱦᱮᱧ ᱫᱚ ᱟᱹᱰᱤ ᱨᱟᱹᱥᱠᱟᱹ ᱨᱮᱱᱟᱜ ᱫᱤᱱ ᱠᱟᱱᱟ᱾ ᱟᱹᱰᱤ ᱫᱤᱱ ᱯᱚᱨᱮ ᱢᱤᱫᱴᱮᱱ ᱢᱟᱨᱮ ᱜᱟᱛᱮ ᱥᱟᱞᱟᱜ ᱞᱤᱧ ᱧᱟᱯᱟᱢ ᱟᱠᱟᱱᱟ᱾ ᱚᱱᱟᱛᱮ ᱟᱯᱮ ᱡᱚᱛᱚ ᱦᱚᱲ ᱠᱚ ᱩᱱᱤ ᱜᱟᱛᱮ ᱥᱟᱢᱟᱝ ᱞᱤᱧ ᱥᱮᱴᱮᱨᱮᱫ ᱯᱮᱭᱟ᱾ ᱫᱮᱞᱟ ᱦᱤᱡᱩᱜ ᱵᱮᱱ, ᱟᱵᱮᱱᱟᱜ ᱩᱯᱨᱩᱢ ᱞᱟᱹᱭ ᱵᱮᱱ᱾ ᱡᱚᱦᱟᱨ ᱜᱮ᱾